ᱢᱟᱹᱡᱷᱤ ᱫᱚ ᱢᱤᱫᱴᱟᱝ ᱨᱟᱥᱴᱨᱚᱯᱚᱛᱤ ᱥᱟᱞᱟᱜ ᱥᱚᱢᱟᱱᱚᱜ ᱠᱟᱱᱟ᱾ ᱪᱮᱫᱟᱜ ᱥᱮ ᱢᱟᱹᱡᱷᱤᱭᱟᱜ ᱞᱮᱴᱟᱨ ᱯᱮᱰ ᱫᱚ ᱚᱥᱳᱠ ᱥᱛᱚᱢᱵᱷᱚ ᱞᱟᱜᱟᱜᱼᱟ ᱟᱨ ᱨᱟᱥᱴᱨᱚᱯᱚᱛᱤ ᱦᱚᱸ ᱟᱡ ᱚᱥᱳᱠ ᱥᱛᱚᱢᱵᱷᱚᱭ ᱵᱮᱵᱚᱦᱟᱨᱟ᱾ ᱛᱚ ᱩᱱ ᱢᱟᱨᱟᱝ ᱫᱟᱲᱮ ᱛᱮᱦᱮᱧ ᱢᱟᱹᱡᱷᱤᱭᱟᱜ ᱫᱟᱲᱮ ᱢᱮᱱᱟᱜᱼᱟ᱾ ᱵᱮᱵᱚᱥᱛᱷᱟ ᱫᱚ ᱟᱵᱚ ᱥᱚᱥᱟᱥᱚᱱ ᱵᱮᱵᱚᱥᱛᱷᱟ ᱠᱟᱱ ᱛᱟᱵᱚᱱᱟ᱾ ᱟᱵᱚ ᱛᱮ ᱟᱵᱚ ᱵᱚᱱ ᱯᱚᱨᱤᱪᱟᱞᱤᱛᱚᱜᱼᱟ, ᱟᱵᱚ ᱛᱮ ᱟᱵᱚ ᱵᱚᱱ ᱥᱟᱥᱚᱱᱚᱜᱼᱟ᱾ ᱚᱱᱮ ᱚᱱᱟ ᱦᱩᱭᱩᱜ ᱠᱟᱱᱟ ᱟᱵᱚᱣᱟᱜ ᱢᱟᱹᱡᱷᱤ ᱯᱟᱨᱜᱟᱱᱟ, ᱟᱵᱚ ᱥᱟᱱᱛᱟᱲ ᱠᱚ ᱵᱟᱠᱷᱨᱟ ᱢᱟᱹᱡᱷᱤ ᱯᱟᱨᱜᱟᱱᱟ ᱟᱵᱚᱣᱟᱜ ᱵᱮᱵᱚᱥᱛᱷᱟ ᱠᱟᱱᱟ᱾ ᱢᱟᱹᱡᱷᱤ ᱟᱨ ᱯᱟᱨᱜᱟᱱᱟ ᱛᱮᱜᱮ ᱥᱟᱱᱟᱢ ᱞᱮᱠᱟᱱᱟᱜ ᱠᱟᱹᱢᱤ ᱦᱩᱭᱩᱜᱼᱟ᱾ ᱟᱫᱚ ᱥᱚᱢᱟᱡᱽ ᱨᱮ ᱚᱱᱟ ᱢᱟᱹᱡᱷᱤ ᱯᱟᱨᱜᱟᱱᱟ ᱠᱟᱹᱢᱤ ᱦᱩᱭ ᱞᱮᱱᱛᱮ ᱮᱱᱟᱝ ᱥᱟᱦᱮᱵᱽ ᱠᱚ ᱡᱚᱠᱷᱚᱱ ᱤᱝᱨᱮᱡᱽ ᱠᱚᱠᱚ ᱦᱮᱡ ᱞᱮᱱᱛᱮ ᱟᱵᱚ ᱫᱤᱥᱚᱢ ᱛᱮ, ᱩᱱᱠᱩ ᱧᱮᱞ ᱞᱮᱜᱼᱟ ᱠᱚ ᱡᱮ ᱱᱩᱠᱩ ᱟᱹᱫᱤᱢ ᱡᱟᱹᱛᱤ ᱠᱚ ᱫᱚ ᱪᱮᱫ ᱞᱮᱠᱟ ᱛᱮ ᱟᱠᱚᱣᱟᱜ ᱟᱹᱛᱩ ᱫᱤᱥᱚᱢ ᱪᱟᱹᱞᱩᱜ ᱠᱟᱱᱟ, ᱥᱮ ᱪᱮᱫ ᱞᱮᱠᱟᱛᱮ ᱟᱠᱚ ᱫᱚᱠᱚ ᱯᱚᱨᱤᱪᱟᱞᱤᱛᱚᱜ ᱠᱟᱱᱟ᱾ ᱩᱱᱠᱩ ᱚᱱᱟ ᱧᱮᱞ ᱠᱟᱛᱮ ᱜᱮ ᱚᱱᱟ ᱵᱮᱵᱚᱥᱛᱷᱟ ᱫᱚ ᱛᱮᱦᱮᱧ ᱥᱚᱝᱵᱤᱫᱷᱟᱱ ᱠᱚ ᱚᱞ ᱨᱟᱠᱟᱵ ᱦᱚᱴᱚ ᱠᱟᱫᱟ ᱡᱮ ᱱᱩᱠᱩ ᱫᱚ ᱱᱚᱜᱼᱚ ᱱᱟ ᱰᱟᱦᱟᱨ ᱛᱮᱠᱚ ᱯᱚᱨᱤᱪᱟᱞᱤᱛᱚᱜᱼᱟ᱾ ᱢᱤᱫᱴᱟᱝ ᱟᱹᱛᱩ ᱨᱮ ᱢᱟᱹᱡᱷᱤ ᱛᱟᱦᱮᱱ ᱛᱟᱠᱚᱣᱟ, ᱥᱮ ᱟᱹᱛᱩ ᱨᱮ ᱢᱟᱹᱡᱷᱤ ᱢᱟᱯᱟᱧᱡᱤ ᱠᱚ ᱛᱟᱦᱮᱱᱟ, ᱫᱮᱥ ᱨᱮ ᱫᱮᱥ ᱫᱤᱥᱚᱢ ᱯᱟᱨᱜᱟᱱᱟ ᱠᱚ ᱛᱟᱦᱮᱱᱟ, ᱱᱩᱠᱩ ᱟᱛᱮ ᱟᱠᱚ ᱫᱚᱠᱚ ᱯᱚᱨᱤᱪᱟᱞᱤᱛᱚᱜᱼᱟ᱾ ᱵᱟᱞᱮ ᱫᱤᱥᱚᱢ ᱯᱟᱨᱜᱟᱱᱟ ᱢᱚᱦᱚᱞ ᱵᱟᱞᱮᱥᱚᱨ ᱡᱤᱞᱟ ᱨᱤᱱ ᱟᱹᱫᱤᱵᱟᱹᱥᱤ ᱠᱚᱣᱟᱜ ᱫᱩᱠ ᱥᱩᱠ ᱨᱮ ᱞᱮᱛᱟᱲ ᱜᱮ ᱛᱤᱸᱜᱩ ᱨᱮᱜᱮ ᱢᱮᱱᱟᱭᱟ ᱟᱨ ᱥᱟᱶ ᱨᱮᱜᱮ ᱢᱮᱱᱟᱭᱟ᱾ ᱚᱠᱟ ᱴᱷᱟᱶ ᱨᱮ ᱟᱹᱫᱤᱵᱟᱹᱥᱤ ᱠᱚ ᱡᱟᱦᱮᱨ ᱠᱚ ᱨᱮᱡ ᱚᱪᱚᱜ ᱠᱟᱱᱟ, ᱵᱟᱝᱠᱷᱟᱱ ᱚᱲᱟᱜ ᱠᱚ ᱨᱮᱡ ᱚᱪᱚᱜ ᱠᱟᱱᱟ, ᱚᱠᱟᱨᱮ ᱨᱟᱺᱰᱤ ᱵᱩᱰᱷᱤ ᱵᱷᱚᱛᱟ ᱵᱟᱭ ᱧᱟᱢᱮᱜᱼᱟ, ᱚᱠᱟ ᱴᱚᱞᱟ ᱨᱤᱱ ᱦᱚᱲ ᱠᱚ ᱦᱟᱨᱠᱮᱛ ᱥᱟᱥᱮᱛ ᱨᱮ ᱢᱮᱱᱟᱜ ᱠᱚᱣᱟ, ᱚᱱᱟ ᱵᱮᱲᱟ ᱨᱮ ᱵᱟᱞᱮᱥᱚᱨ ᱡᱤᱞᱟ ᱢᱟᱹᱡᱷᱤ ᱯᱟᱨᱜᱟᱱᱟ ᱢᱚᱦᱚᱞ ᱞᱮᱛᱟᱲ ᱜᱮ ᱩᱱᱠᱩ ᱥᱟᱞᱟᱜ ᱛᱤᱸᱜᱩ ᱨᱮᱜᱮ ᱛᱟᱦᱮᱱ ᱠᱟᱱᱟ᱾ ᱚᱱᱠᱟ ᱜᱮ ᱟᱨᱦᱚᱸ ᱵᱟᱞᱮᱥᱚᱨ ᱡᱤᱞᱟ ᱨᱮᱱᱟᱜ ᱮᱴᱠᱮᱴᱚᱬᱮ ᱤᱫᱤ ᱠᱟᱛᱮᱫ ᱦᱚᱞᱟᱱᱚᱜ ᱵᱟᱞᱮᱥᱚᱨ ᱡᱤᱞᱟ ᱨᱤᱱᱤᱡ ᱠᱚᱞᱮᱠᱴᱚᱨ ᱥᱩᱨᱡᱚᱵᱚᱝᱥᱤ ᱢᱚᱭᱩᱨ ᱵᱤᱠᱟᱥ ᱴᱷᱮᱱ ᱢᱤᱫ ᱫᱟᱹᱵᱤ ᱥᱟᱠᱟᱢ ᱠᱚ ᱮᱢ ᱟᱠᱟᱫᱼᱟ, ᱡᱟᱦᱟᱸ ᱫᱚ ᱵᱟᱞᱮᱥᱚᱨ ᱡᱤᱞᱟ ᱯᱟᱨᱜᱟᱱᱟ ᱵᱩᱫᱷᱤᱨᱟᱢ ᱢᱟᱹᱡᱷᱤᱭᱟᱜ ᱟᱹᱭᱩᱨ ᱥᱩᱛᱩᱜ ᱛᱮ ᱵᱟᱞᱮᱥᱚᱨ ᱡᱤᱞᱟ ᱨᱮᱱᱟᱝ ᱵᱟᱞᱮᱥᱚᱨ, ᱡᱚᱲᱮᱥᱚᱨ, ᱵᱚᱥᱛᱟ ᱟᱨ ᱵᱷᱚᱜᱽᱨᱟᱭ ᱵᱞᱚᱠ ᱨᱤᱱ ᱟᱭᱢᱟ ᱜᱟᱱ ᱢᱟᱹᱡᱷᱤ ᱦᱟᱲᱟᱢ ᱠᱚ, ᱢᱟᱹᱡᱷᱤ ᱵᱟᱵᱟ ᱠᱚ ᱥᱮᱴᱮᱨ ᱠᱟᱛᱮᱫ ᱫᱟᱹᱵᱤ ᱥᱟᱠᱟᱢ ᱠᱚᱠᱚ ᱮᱢ ᱞᱮᱫᱼᱟ, ᱡᱟᱦᱟᱸ ᱫᱟᱹᱵᱤ ᱠᱚᱫᱚ ᱦᱩᱭᱩᱜ ᱠᱟᱱᱟ, ᱟᱠᱚ ᱠᱚ ᱡᱟᱦᱟᱸ ᱛᱤᱱᱟᱹᱜ ᱟᱹᱫᱤᱵᱟᱹᱥᱤ ᱠᱚ ᱵᱟᱞᱮᱥᱚᱨ ᱡᱤᱞᱟ ᱨᱮᱠᱚ ᱫᱚᱠᱷᱚᱞ ᱟᱠᱟᱫ ᱚᱛ ᱦᱟᱥᱟ ᱠᱚ, ᱚᱱᱟ ᱠᱚ ᱩᱱᱠᱩᱣᱟᱜ ᱧᱩᱛᱩᱢ ᱨᱮ ᱟᱹᱰᱤ ᱩᱥᱟᱹᱨᱟ ᱯᱟᱴᱟ ᱮᱢᱚᱜ ᱢᱟ ᱟᱨ ᱵᱟᱞᱮᱥᱚᱨ ᱡᱤᱞᱟ ᱨᱮᱱᱟᱝ ᱡᱟᱦᱟᱸ ᱛᱤᱱᱟᱹᱜ ᱡᱟᱦᱮᱨ ᱜᱟᱲ, ᱚᱱᱟ ᱡᱟᱦᱮᱨ ᱜᱟᱲ ᱠᱚᱨᱮᱱᱟᱜ ᱯᱟᱴᱟᱭ ᱮᱢᱚᱜ ᱢᱟ ᱟᱨ ᱡᱟᱦᱮᱨ ᱨᱮᱭᱟᱜ ᱩᱛᱱᱟᱹᱣ ᱠᱟᱹᱢᱤ ᱥᱚᱨᱠᱟᱨ ᱯᱟᱥᱴᱟ ᱠᱷᱚᱱ ᱠᱚ ᱠᱟᱹᱢᱤ ᱢᱟ᱾ ᱥᱟᱶᱛᱮ ᱡᱟᱦᱟᱸ ᱛᱤᱱᱟᱹᱜ ᱠᱟᱥᱴ ᱥᱟᱨᱴᱤᱯᱷᱤᱠᱮᱴ ᱠᱚ ᱵᱟᱞᱮᱥᱚᱨ ᱡᱤᱞᱟ ᱨᱮ ᱮᱢᱚᱜᱚᱜ ᱠᱟᱱᱟ, ᱚᱱᱟᱨᱮ ᱢᱟᱹᱡᱷᱤ ᱦᱟᱲᱟᱢᱟᱜ ᱵᱟᱝᱢᱟ ᱢᱟᱹᱡᱷᱤ ᱵᱟᱵᱟᱣᱟᱜ ᱫᱚᱥᱛᱚᱠᱚᱛ ᱛᱟᱦᱮᱱ ᱢᱟ, ᱡᱟᱦᱟᱸ ᱨᱮᱫᱚ ᱚᱠᱚᱭ ᱟᱹᱫᱤᱵᱟᱹᱥᱤ ᱠᱟᱱᱟᱭ ᱪᱮ ᱵᱟᱝᱟ, ᱚᱱᱟ ᱯᱩᱥᱴᱟᱹᱣ ᱥᱟᱺᱦᱤᱡ ᱪᱮ ᱵᱩᱴᱟᱹ ᱥᱟᱺᱦᱤᱡ ᱵᱟᱰᱟᱭ ᱧᱟᱢᱚᱜᱼᱟ ᱢᱮᱱᱛᱮ ᱠᱚ ᱠᱚᱞᱮᱠᱴᱚᱨ ᱴᱷᱮᱱ ᱠᱚ ᱫᱟᱹᱵᱤ ᱥᱟᱠᱟᱢ ᱠᱚ ᱮᱢ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱢᱟᱹᱡᱷᱤ ᱯᱟᱨᱜᱟᱱᱟ ᱵᱮᱵᱚᱥᱛᱷᱟ ᱵᱚᱱ ᱞᱟᱹᱭᱮᱜᱼᱟ, ᱪᱮᱫ ᱠᱟᱱᱟ? ᱱᱚᱣᱟ ᱨᱮ ᱪᱮᱫ ᱵᱚᱱ ᱧᱟᱢ ᱫᱟᱲᱮᱭᱟᱜᱼᱟ ᱥᱮ ᱵᱟᱵᱚᱱ ᱧᱟᱢ ᱫᱟᱲᱮᱭᱟᱜᱼᱟ, ᱱᱚᱝᱠᱟᱱᱟᱜ ᱠᱟᱛᱷᱟ ᱦᱚᱸ ᱛᱮᱦᱮᱧ ᱟᱵᱚ ᱴᱷᱮᱱ ᱠᱩᱠᱞᱤ ᱦᱤᱡᱩᱜ ᱠᱟᱱᱟ᱾ ᱵᱟᱝ ᱵᱟᱝ, ᱱᱚᱣᱟ ᱦᱚᱸ ᱟᱵᱚ ᱛᱮᱦᱮᱧ ᱴᱷᱤᱠᱟᱹ ᱵᱩᱴᱟᱹ ᱵᱟᱵᱚᱱ ᱵᱟᱲᱟᱭᱟ᱾ ᱠᱟᱛᱷᱟ ᱫᱚ ᱱᱚᱣᱟ ᱠᱟᱱᱟ, ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱫᱚ ᱟᱹᱫᱤᱵᱟᱹᱥᱤᱭᱟᱜ ᱚᱠᱟ ᱥᱟᱝᱵᱤᱫᱷᱟᱱᱤᱠ ᱵᱮᱵᱚᱥᱛᱷᱟ ᱢᱮᱱᱟᱜᱼᱟ, ᱟᱹᱫᱤᱵᱟᱹᱥᱤ ᱵᱟᱠᱷᱨᱟ ᱥᱟᱝᱵᱤᱫᱷᱟᱱᱤᱠ ᱫᱟᱲᱮ ᱚᱠᱟ ᱢᱮᱱᱟᱜᱼᱟ, ᱚᱱᱟ ᱫᱟᱲᱮ ᱨᱮ ᱛᱮᱦᱮᱧ ᱟᱹᱫᱤᱵᱟᱹᱥᱤ ᱠᱚ ᱫᱚ ᱟᱠᱚᱣᱟᱜ ᱥᱚᱢᱟᱡᱽ ᱨᱮᱱᱟᱜ ᱵᱮᱵᱚᱥᱛᱷᱟ ᱚᱠᱟ ᱠᱟᱱ ᱛᱟᱠᱚᱣᱟ, ᱚᱱᱟᱜᱮ ᱥᱚᱝᱵᱤᱫᱷᱟᱱ ᱨᱮ ᱟᱠᱚᱣᱟᱜ ᱯᱨᱟᱵᱚᱫᱷᱟᱱ ᱢᱮᱱᱟᱜᱼᱟ, ᱥᱮ ᱚᱱᱟ ᱥᱟᱝᱵᱤᱫᱷᱟᱱᱤᱠ ᱫᱟᱲᱮ ᱢᱮᱱᱟᱜ ᱛᱟᱠᱚᱣᱟ᱾ ᱟᱫᱚ ᱛᱮᱦᱮᱧ ᱫᱚ ᱟᱵᱚ ᱫᱚ ᱦᱟᱸᱜ ᱟᱹᱫᱤᱵᱟᱹᱥᱤ ᱫᱚ ᱟᱹᱰᱤ ᱟᱭᱢᱟ ᱟᱹᱫᱤᱵᱟᱹᱥᱤ ᱢᱮᱱᱟᱜ ᱵᱚᱱᱟ, ᱩᱱᱠᱩᱣᱟᱜ ᱥᱚᱢᱟᱡᱽ ᱵᱮᱵᱚᱥᱛᱷᱟ ᱢᱮᱱᱟᱜᱼᱟ, ᱩᱱᱠᱩᱣᱟᱜ ᱮᱱᱮᱡ ᱥᱮᱨᱮᱧ, ᱵᱚᱸᱜᱟ ᱵᱩᱨᱩ, ᱞᱟᱭ ᱞᱟᱠᱪᱟᱨ, ᱦᱚᱨᱚᱜ ᱵᱟᱸᱫᱮ, ᱨᱚᱲ, ᱥᱟᱱᱟᱢ ᱞᱮᱠᱟᱱᱟᱜ ᱟᱠᱚᱣᱟᱜ ᱟᱞᱜᱟ ᱟᱞᱜᱟ ᱜᱮᱭᱟ᱾ ᱛᱚ ᱛᱮᱦᱮᱧ ᱫᱚ ᱟᱵᱚ ᱥᱟᱱᱛᱟᱲ ᱞᱮᱠᱟ ᱛᱮᱫᱚ ᱢᱟᱹᱡᱷᱤ ᱯᱟᱨᱜᱟᱱᱟ ᱵᱮᱵᱚᱥᱛᱷᱟ ᱠᱟᱱ ᱛᱟᱵᱚᱱᱟ᱾ ᱛᱚ ᱛᱮᱦᱮᱧ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱛᱮᱦᱮᱧ ᱟᱵᱚ ᱵᱟᱠᱷᱨᱟ ᱪᱮᱫ ᱮ ᱠᱟᱹᱢᱤᱭᱟ ᱥᱮ ᱪᱮᱫ ᱠᱟᱱᱟ, ᱚᱱᱟ ᱵᱟᱵᱚᱱ ᱵᱩᱡᱷᱟᱹᱣ ᱠᱟᱫᱟ᱾ ᱛᱚ ᱠᱟᱛᱷᱟ ᱫᱚ ᱱᱚᱣᱟ ᱠᱟᱱᱟ, ᱛᱮᱦᱮᱧ ᱟᱵᱚᱣᱟᱜ ᱵᱮᱵᱚᱥᱛᱷᱟ ᱫᱚ ᱟᱵᱚ ᱥᱚᱥᱟᱥᱚᱱ ᱵᱮᱵᱚᱥᱛᱷᱟ ᱠᱟᱱ ᱛᱟᱵᱚᱱᱟ᱾ ᱟᱵᱚ ᱛᱮ ᱟᱵᱚ ᱵᱚᱱ ᱯᱚᱨᱤᱪᱟᱞᱤᱛᱚᱜᱼᱟ, ᱟᱵᱚ ᱛᱮ ᱟᱵᱚ ᱵᱚᱱ ᱥᱟᱥᱚᱱᱚᱜᱼᱟ᱾ ᱚᱱᱮ ᱚᱱᱟ ᱦᱩᱭᱩᱜ ᱠᱟᱱᱟ ᱟᱵᱚᱣᱟᱜ ᱢᱟᱹᱡᱷᱤ ᱯᱟᱨᱜᱟᱱᱟ, ᱟᱵᱚ ᱥᱟᱱᱛᱟᱲ ᱠᱚ ᱵᱟᱠᱷᱨᱟ ᱢᱟᱹᱡᱷᱤ ᱯᱟᱨᱜᱟᱱᱟ ᱟᱵᱚᱣᱟᱜ ᱵᱮᱵᱚᱥᱛᱷᱟ ᱠᱟᱱᱟ᱾ ᱢᱟᱹᱡᱷᱤ ᱟᱨ ᱯᱟᱨᱜᱟᱱᱟ ᱛᱮᱜᱮ ᱥᱟᱱᱟᱢ ᱞᱮᱠᱟᱱᱟᱜ ᱠᱟᱹᱢᱤ ᱦᱩᱭᱩᱜᱼᱟ᱾ ᱟᱫᱚ ᱥᱚᱢᱟᱡᱽ ᱨᱮ ᱚᱱᱟ ᱢᱟᱹᱡᱷᱤ ᱯᱟᱨᱜᱟᱱᱟ ᱠᱟᱹᱢᱤ ᱦᱩᱭ ᱞᱮᱱᱛᱮ, ᱮᱱᱟᱝ ᱥᱟᱦᱮᱵᱽ ᱠᱚ ᱡᱚᱠᱷᱚᱱ ᱤᱝᱨᱮᱡᱽ ᱠᱚᱠᱚ ᱦᱮᱡ ᱞᱮᱱᱛᱮ ᱟᱵᱚ ᱫᱤᱥᱚᱢ ᱛᱮ, ᱩᱱᱠᱩ ᱧᱮᱞ ᱞᱮᱜᱼᱟ ᱠᱚ ᱡᱮ ᱱᱩᱠᱩ ᱟᱹᱫᱤᱢ ᱡᱟᱹᱛᱤ ᱠᱚ ᱫᱚ ᱪᱮᱫ ᱞᱮᱠᱟ ᱛᱮ ᱟᱠᱚᱣᱟᱜ ᱟᱹᱛᱩ ᱫᱤᱥᱚᱢ ᱪᱟᱹᱞᱩᱜ ᱠᱟᱱᱟ, ᱥᱮ ᱪᱮᱫ ᱞᱮᱠᱟᱛᱮ ᱟᱠᱚ ᱫᱚᱠᱚ ᱯᱚᱨᱤᱪᱟᱞᱤᱛᱚᱜ ᱠᱟᱱᱟ᱾ ᱩᱱᱠᱩ ᱚᱱᱟ ᱧᱮᱞ ᱠᱟᱛᱮ ᱜᱮ ᱚᱱᱟ ᱵᱮᱵᱚᱥᱛᱷᱟ ᱫᱚ ᱛᱮᱦᱮᱧ ᱥᱚᱝᱵᱤᱫᱷᱟᱱ ᱠᱚ ᱚᱞ ᱨᱟᱠᱟᱵ ᱦᱚᱴᱚ ᱠᱟᱫᱟ ᱡᱮ ᱱᱩᱠᱩ ᱫᱚ ᱱᱚᱜᱼᱚ ᱱᱟ ᱰᱟᱦᱟᱨ ᱛᱮᱠᱚ ᱯᱚᱨᱤᱪᱟᱞᱤᱛᱚᱜᱼᱟ᱾ ᱢᱤᱫᱴᱟᱝ ᱟᱹᱛᱩ ᱨᱮ ᱢᱟᱹᱡᱷᱤ ᱛᱟᱦᱮᱱ ᱛᱟᱠᱚᱣᱟ, ᱥᱮ ᱟᱹᱛᱩ ᱨᱮ ᱢᱟᱹᱡᱷᱤ ᱢᱟᱯᱟᱧᱡᱤ ᱠᱚ ᱛᱟᱦᱮᱱᱟ, ᱫᱮᱥ ᱨᱮ ᱫᱮᱥ ᱫᱤᱥᱚᱢ ᱯᱟᱨᱜᱟᱱᱟ ᱠᱚ ᱛᱟᱦᱮᱱᱟ, ᱱᱩᱠᱩ ᱟᱛᱮ ᱟᱠᱚ ᱫᱚᱠᱚ ᱯᱚᱨᱤᱪᱟᱞᱤᱛᱚᱜᱼᱟ᱾ ᱟᱫᱚ ᱱᱚᱜᱼᱚ ᱱᱟ ᱯᱚᱨᱤᱪᱟᱞᱤᱛ ᱜᱮ ᱟᱠᱚ ᱩᱱ ᱡᱚᱠᱷᱟᱡ ᱠᱚ ᱚᱞ ᱦᱚᱴᱚ ᱞᱮᱫ ᱛᱟᱦᱮᱸᱫ, ᱟᱨ ᱚᱱᱟᱜᱮ ᱛᱮᱦᱮᱧ ᱵᱟᱵᱟ ᱥᱟᱦᱮᱵᱽ ᱟᱢᱵᱮᱫᱠᱚᱨ ᱟᱵᱚ ᱥᱚᱝᱵᱤᱫᱷᱟᱱ ᱨᱮ ᱚᱞ ᱨᱟᱠᱟᱵ ᱦᱚᱴᱚ ᱟᱠᱟᱫ ᱵᱚᱱᱟ, ᱡᱟᱦᱟᱸ ᱠᱚ ᱞᱟᱹᱭᱟ ᱨᱩᱰᱷᱤ ᱯᱨᱚᱛᱷᱟ᱾ ᱟᱵᱚᱣᱟᱜ ᱱᱚᱣᱟ ᱨᱩᱰᱷᱤ ᱯᱨᱚᱛᱷᱟ ᱜᱮ ᱛᱮᱦᱮᱧ ᱢᱤᱫᱴᱟᱝ ᱚᱱᱟ ᱟᱨᱴᱤᱠᱟᱞ 13(3) ᱠᱟᱨᱮ ᱚᱞ ᱨᱟᱠᱟᱵ ᱟᱠᱟᱫ ᱡᱮ ᱨᱩᱰᱷᱤ ᱯᱨᱚᱛᱷᱟ ᱢᱤᱫᱴᱟᱝ ᱵᱤᱫᱷᱤ ᱨᱮᱱᱟᱜ ᱜᱚᱲᱚ ᱠᱟᱱᱟ, ᱢᱟᱱᱮ ᱟᱭᱤᱱ ᱠᱟᱱᱟ᱾ ᱨᱩᱰᱷᱤ ᱯᱨᱚᱛᱷᱟ ᱢᱤᱫᱴᱟᱝ ᱟᱭᱤᱱ ᱠᱟᱱᱟ, ᱡᱟᱦᱟᱸ ᱟᱭᱤᱱ ᱠᱤ ᱛᱮᱦᱮᱧ ᱥᱮᱱᱴᱨᱟᱞ ᱜᱚᱵᱷᱢᱮᱱᱴ, ᱩᱲᱤᱥᱥᱟ ᱜᱚᱵᱷᱢᱮᱱᱴ ᱚᱠᱟ ᱞᱮᱠᱟ ᱟᱡ ᱢᱤᱫᱴᱟᱝ ᱟᱭᱤᱱ ᱛᱮᱭᱟᱨ ᱠᱟᱛᱮ ᱥᱮ ᱟᱭᱤᱱ ᱟᱡᱟᱜ ᱢᱮᱱᱟᱜ ᱛᱟᱭᱟ, ᱟᱡᱟᱜ ᱥᱚᱝᱵᱤᱫᱷᱟᱱᱤᱠ ᱟᱭᱤᱱ ᱢᱮᱱᱟᱜᱼᱟ, ᱩᱱᱤ ᱠᱟᱹᱢᱤ ᱫᱟᱲᱮᱭᱟᱜ ᱠᱟᱱᱟ, ᱟᱡ ᱮ ᱩᱛᱱᱟᱹᱜ ᱠᱟᱱᱟ, ᱟᱡᱟᱜ ᱚᱞᱚᱜ ᱯᱟᱲᱦᱟᱣ, ᱡᱚᱢ ᱧᱩ, ᱦᱚᱨᱚᱜ ᱵᱟᱸᱫᱮ, ᱚᱲᱟᱜ ᱫᱩᱣᱟᱹᱨ ᱥᱟᱱᱟᱢ ᱞᱮᱠᱟᱱᱟᱜ ᱠᱚᱨᱟᱣᱮᱫᱼᱟ᱾ ᱛᱚ ᱚᱱᱠᱟ ᱜᱮ ᱛᱮᱦᱮᱧ ᱢᱟᱹᱡᱷᱤ ᱯᱟᱨᱜᱟᱱᱟ ᱵᱮᱵᱚᱥᱛᱷᱟ ᱥᱮ ᱢᱟᱹᱡᱷᱤ ᱟᱨ ᱯᱟᱨᱜᱟᱱᱟ ᱠᱚᱫᱚ ᱟᱠᱚ ᱥᱟᱝᱵᱤᱫᱷᱟᱱᱤᱠ ᱞᱮᱠᱟᱛᱮ ᱛᱮᱦᱮᱧ ᱟᱠᱚ ᱢᱤᱫᱴᱟᱝ ᱡᱟᱦᱟᱸ ᱜᱚᱱᱚᱛᱚᱱᱛᱨᱚ ᱵᱮᱵᱚᱥᱛᱷᱟ ᱢᱮᱱᱟᱜᱼᱟ, ᱚᱱᱟ ᱜᱚᱱᱚᱛᱚᱱᱛᱨᱚ ᱵᱮᱵᱚᱥᱛᱷᱟ ᱨᱮ ᱛᱮᱦᱮᱧ ᱢᱟᱹᱡᱷᱤ ᱟᱨ ᱯᱟᱨᱜᱟᱱᱟ ᱟᱹᱰᱤᱜᱟᱱ ᱫᱟᱲᱮ ᱢᱮᱱᱟᱜᱼᱟ, ᱟᱹᱰᱤᱜᱟᱱ ᱚᱫᱷᱤᱠᱟᱨ ᱢᱮᱱᱟᱜᱼᱟ᱾ ᱛᱮ ᱚᱱᱟ ᱫᱟᱲᱮ, ᱚᱱᱟ ᱚᱫᱷᱤᱠᱟᱨ ᱛᱮᱦᱮᱧ ᱢᱟᱹᱡᱷᱤ ᱠᱚ ᱵᱟᱠᱚ ᱵᱟᱲᱟᱭᱟ, ᱯᱟᱨᱜᱟᱱᱟ ᱵᱟᱠᱚ ᱵᱟᱲᱟᱭᱟ᱾ ᱟᱨ ᱛᱮᱦᱮᱧ ᱚᱱᱟ ᱠᱚ ᱜᱚᱱᱚᱛᱚᱱᱛᱨᱚ ᱵᱮᱵᱚᱥᱛᱷᱟ ᱫᱚ ᱟᱵᱚ ᱱᱚᱣᱟ ᱠᱚ ᱵᱟᱲᱟᱭᱟ, ᱢᱤᱫᱴᱟᱝ ᱨᱟᱡᱽᱱᱤᱛᱤᱠ ᱵᱮᱵᱚᱥᱛᱷᱟ ᱡᱟᱦᱟᱸ MLA, MP ᱱᱩᱠᱩ ᱜᱮ ᱠᱚᱨᱟᱣ ᱫᱟᱲᱮᱭᱟᱜᱼᱟ᱾ ᱱᱚᱰᱮ ᱫᱚ ᱜᱚᱱᱚᱛᱚᱱᱛᱨᱚ ᱵᱮᱵᱚᱥᱛᱷᱟ ᱚᱠᱟ ᱢᱮᱱᱟᱜᱼᱟ? ᱱᱭᱟᱭᱯᱟᱞᱤᱠᱟ, ᱵᱤᱫᱷᱟᱭᱤᱠᱟ, ᱠᱟᱨᱡᱚᱯᱟᱞᱤᱠᱟ, ᱱᱚᱜᱼᱚ ᱱᱚᱣᱟ ᱠᱚ ᱡᱤᱱᱤᱥ ᱫᱚ ᱢᱟᱹᱡᱷᱤ ᱴᱷᱮᱱ ᱢᱮᱱᱟᱜᱼᱟ᱾ ᱢᱟᱹᱡᱷᱤ ᱴᱷᱮᱱ ᱱᱭᱟᱭᱯᱟᱞᱤᱠᱟ ᱢᱮᱱᱟᱜᱼᱟ, ᱢᱟᱹᱡᱷᱤ ᱴᱷᱮᱱ ᱵᱤᱫᱷᱟᱭᱤᱠᱟ ᱢᱮᱱᱟᱜᱼᱟ, ᱠᱟᱨᱡᱚᱯᱟᱞᱤᱠᱟ ᱢᱮᱱᱟᱜᱼᱟ᱾ ᱯᱟᱨᱜᱟᱱᱟ ᱴᱷᱮᱱ ᱚᱱᱟ ᱡᱤᱱᱤᱥ ᱜᱮ ᱢᱮᱱᱟᱜᱼᱟ ᱡᱮ ᱟᱡ ᱴᱷᱮᱱ ᱱᱭᱟᱭᱯᱟᱞᱤᱠᱟ, ᱠᱟᱨᱡᱚᱯᱟᱞᱤᱠᱟ, ᱵᱤᱫᱷᱟᱭᱤᱠᱟ ᱢᱮᱱᱟᱜᱼᱟ᱾ ᱟᱵᱚ ᱫᱚ ᱢᱟᱹᱡᱷᱤ ᱯᱟᱨᱜᱟᱱᱟ ᱜᱮ ᱡᱟᱦᱟᱸ ᱜᱚᱱᱚᱛᱚᱱᱛᱨᱚ ᱵᱮᱵᱚᱥᱛᱷᱟ ᱢᱮᱱᱟᱜᱼᱟ, ᱡᱟᱦᱟᱸ ᱟᱵᱚᱣᱟᱜ ᱚᱱᱟ ᱥᱟᱝᱵᱤᱫᱷᱟᱱᱤᱠ ᱵᱮᱵᱚᱥᱛᱷᱟ ᱚᱠᱟ ᱫᱚᱦᱚ ᱟᱠᱟᱫ, ᱠᱟᱨᱡᱚᱯᱟᱞᱤᱠᱟ, ᱱᱭᱟᱭᱯᱟᱞᱤᱠᱟ, ᱵᱤᱫᱷᱟᱭᱤᱠᱟ, ᱚᱱᱟ ᱡᱤᱱᱤᱥ ᱛᱮᱦᱮᱧ ᱟᱵᱚ ᱢᱟᱹᱡᱷᱤ ᱯᱟᱨᱜᱟᱱᱟ ᱴᱷᱮᱱ ᱢᱮᱱᱟᱜᱼᱟ, ᱥᱮ ᱟᱵᱚ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱟᱵᱚᱣᱟᱜ ᱥᱚᱢᱟᱡᱽ ᱵᱮᱵᱚᱥᱛᱷᱟ ᱨᱮ ᱚᱱᱟ ᱡᱤᱱᱤᱥ ᱥᱚᱝᱵᱤᱫᱷᱟᱱ ᱨᱮ ᱚᱞ ᱨᱟᱠᱟᱵ ᱦᱚᱴᱚ ᱟᱠᱟᱱᱟ᱾ ᱚᱱᱟ ᱛᱮᱜᱮ ᱟᱵᱚ ᱛᱚᱱᱛᱨᱚ ᱟᱵᱚᱱ, ᱚᱱᱟ ᱛᱮᱜᱮ ᱟᱵᱚ ᱱᱤᱭᱚᱱᱛᱨᱚᱱ ᱟᱵᱚᱱ, ᱚᱱᱟ ᱛᱮᱜᱮ ᱟᱵᱚ ᱟᱹᱫᱤᱵᱟᱹᱥᱤ ᱠᱚ ᱵᱟᱠᱷᱨᱟ ᱫᱚ ᱥᱚᱥᱟᱥᱚᱱ ᱵᱮᱵᱚᱥᱛᱷᱟ, ᱚᱠᱟ ᱥᱚᱝᱵᱤᱫᱷᱟᱱ ᱨᱮᱱᱟᱜ ᱟᱨᱴᱤᱠᱟᱞ 13(3) ᱠᱚ ᱨᱮ ᱫᱚᱦᱚ ᱦᱚᱴᱚ ᱟᱠᱟᱫ ᱡᱮ ᱥᱚᱥᱟᱥᱚᱱ ᱵᱮᱵᱚᱥᱛᱷᱟ ᱥᱮ ᱨᱩᱰᱷᱤ ᱯᱨᱚᱛᱷᱟ ᱵᱮᱵᱚᱥᱛᱷᱟ ᱛᱮ ᱟᱠᱚ ᱠᱚ ᱯᱚᱨᱤᱪᱟᱞᱤᱛᱚ᱾ ᱟᱫᱚ ᱛᱮᱦᱮᱧ ᱚᱱᱟ ᱡᱤᱱᱤᱥ ᱟᱵᱚ ᱠᱚ ᱵᱟᱵᱚᱱ ᱵᱟᱰᱟᱭ ᱛᱮ ᱟᱵᱚ ᱫᱚ ᱱᱮᱛᱟ, ᱢᱚᱱᱛᱨᱤ, MLA, MP ᱴᱷᱮᱱ ᱵᱚᱱ ᱪᱟᱞᱟᱜ ᱠᱟᱱᱟ᱾ ᱟᱵᱚ ᱛᱮᱦᱮᱧ ᱢᱤᱫᱴᱟᱝ ᱢᱟᱹᱡᱷᱤ ᱦᱩᱭᱩᱜ ᱠᱟᱱᱟ, ᱚᱸᱰᱮᱱᱤᱡ ᱱᱮᱛᱟ ᱠᱟᱱᱟᱭ, ᱢᱟᱹᱡᱷᱤ ᱦᱩᱭᱩᱜ ᱠᱟᱱᱟ ᱚᱸᱰᱮᱱᱤᱡ ᱨᱤᱯᱨᱮᱡᱮᱱᱴᱮᱴᱤᱵᱷ᱾ ᱛᱟᱦᱞᱮ ᱢᱟᱹᱡᱷᱤ ᱫᱟᱨᱟᱭ ᱛᱮ ᱛᱮᱦᱮᱧ ᱟᱵᱚ ᱱᱚᱣᱟ ᱦᱮᱡ ᱞᱮᱱᱟ ᱵᱚᱱ, ᱛᱮᱦᱮᱧ ᱛᱚᱦᱥᱤᱞ ᱵᱟᱝᱟ ᱵᱞᱚᱠ ᱦᱮᱡ ᱠᱟᱛᱮ ᱱᱚᱣᱟ ᱠᱚᱞᱮᱠᱴᱚᱨ ᱵᱚᱱ ᱮᱢᱟ ᱫᱮᱭᱟ᱾ ᱥᱮ ᱚᱱᱠᱟ ᱜᱮ ᱛᱮᱦᱮᱧ ᱢᱟᱹᱡᱷᱤ ᱫᱟᱨᱟᱭ ᱛᱮ ᱪᱟᱞᱟᱣ ᱦᱩᱭᱩᱜᱼᱟ, BDO, collector, ᱛᱚᱦᱥᱤᱞ, ᱡᱟᱦᱟᱸ ᱛᱤᱱᱟᱹᱜ ᱯᱚᱫᱟᱫᱷᱤᱠᱟᱨᱤ ᱢᱮᱱᱟᱜ ᱠᱚᱣᱟ, ᱡᱷᱚᱛᱚ ᱴᱷᱮᱱ ᱪᱟᱞᱟᱣ ᱠᱟᱛᱮ ᱟᱹᱛᱩ ᱨᱮᱱᱟᱜ ᱡᱟᱦᱟᱸ ᱥᱚᱢᱚᱥᱥᱟ, ᱢᱤᱫᱴᱟᱝ ᱢᱟᱹᱡᱷᱤ ᱦᱚᱯᱚᱱᱟᱜ ᱡᱟᱦᱟᱸ ᱥᱚᱢᱚᱥᱥᱟ, ᱦᱚᱨ ᱦᱩᱭᱩᱜ, ᱫᱟᱜ ᱦᱩᱭᱩᱜ, ᱛᱮᱦᱮᱧ ᱟᱡᱟᱜ ᱚᱲᱟᱜ ᱦᱩᱭᱩᱜ, ᱤᱱᱫᱤᱨᱟᱵᱟᱥ ᱦᱩᱭᱩᱜ, ᱵᱷᱚᱛᱟ ᱦᱩᱭᱩᱜ, ᱨᱮᱥᱚᱱ ᱠᱟᱨᱰ ᱦᱩᱭᱩᱜ, ᱡᱷᱚᱛᱚ ᱞᱮᱠᱟᱱᱟᱜ ᱢᱟᱹᱡᱷᱤ ᱜᱮ ᱵᱩᱡᱷᱟᱹᱣᱟ᱾ ᱢᱟᱹᱡᱷᱤ ᱟᱡᱟᱜ ᱞᱮᱴᱟᱨ ᱯᱮᱰ ᱨᱮ ᱚᱞ ᱠᱟᱛᱮ ᱮᱢᱚᱜᱼᱟ, ᱚᱱᱟ ᱠᱚᱞᱮᱠᱴᱚᱨ ᱦᱩᱭᱩᱜ, ᱛᱚᱦᱥᱤᱞ ᱦᱩᱭᱩᱜ, BDO ᱦᱩᱭᱩᱜ, ᱡᱟᱦᱟᱸ ᱛᱤᱱᱟᱹᱜ ᱯᱚᱫᱟᱫᱷᱤᱠᱟᱨᱤ ᱢᱮᱱᱟᱜ ᱠᱚᱣᱟ, ᱠᱟᱨᱡᱚᱯᱟᱞᱤᱠᱟ ᱵᱚ ᱞᱟᱹᱭ ᱫᱚ, ᱩᱱᱠᱩ ᱠᱟᱨᱡᱚᱯᱟᱞᱤᱠᱟ ᱚᱱᱟ ᱠᱟᱹᱢᱤᱭᱟ᱾ ᱟᱫᱚ ᱱᱚᱣᱟ ᱠᱚ ᱵᱟᱵᱚᱱ ᱵᱟᱲᱟᱭ ᱛᱮ ᱛᱮᱦᱮᱧ ᱟᱵᱚ ᱞᱟᱹᱭᱟ ᱠᱚ ᱢᱟᱹᱡᱷᱤ ᱯᱟᱨᱜᱟᱱᱟ ᱪᱮᱫ ᱠᱟᱱᱟ, ᱢᱟᱹᱡᱷᱤ ᱯᱟᱨᱜᱟᱱᱟ ᱪᱮᱫ ᱮ ᱠᱟᱹᱢᱤᱭᱟ, ᱢᱟᱹᱡᱷᱤ ᱯᱟᱨᱜᱟᱱᱟ ᱵᱮᱵᱚᱥᱛᱷᱟ ᱛᱮᱦᱮᱧ ᱱᱚᱣᱟ ᱦᱚᱸᱠᱚ ᱨᱚᱲ ᱠᱟᱱᱟ ᱟᱹᱰᱤ ᱜᱟᱱ ᱥᱳᱥᱟᱞ ᱢᱤᱰᱤᱭᱟ ᱨᱮ ᱡᱮ ᱱᱚᱣᱟ ᱫᱚ ᱢᱟᱹᱡᱷᱤ ᱯᱟᱨᱜᱟᱱᱟ ᱵᱮᱵᱚᱥᱛᱷᱟ ᱚᱠᱟ ᱨᱩᱰᱷᱤ ᱯᱨᱚᱛᱷᱟ ᱵᱮᱵᱚᱥᱛᱷᱟ, ᱱᱚᱣᱟ ᱫᱚ ᱚᱥᱟᱝᱵᱤᱫᱷᱟᱱᱤᱠ ᱜᱮᱭᱟ᱾ ᱚᱠᱟ ᱞᱮᱠᱟ ᱚᱥᱟᱝᱵᱤᱫᱷᱟᱱᱤᱠ ᱠᱚ ᱞᱟᱹᱭᱟ, ᱱᱚᱣᱟ ᱚᱥᱟᱝᱵᱤᱫᱷᱟᱱᱤᱠ ᱜᱮᱭᱟ, ᱱᱚᱣᱟ ᱥᱚᱝᱵᱤᱫᱷᱟᱱ ᱨᱮ ᱱᱚᱣᱟ ᱨᱮᱱᱟᱜ ᱫᱟᱲᱮ ᱵᱟᱹᱪᱩᱜ ᱟᱹᱱᱤᱡ, ᱱᱚᱣᱟ ᱦᱚᱸᱠᱚ ᱞᱟᱹᱭᱮᱫᱼᱟ ᱛᱮᱦᱮᱧ᱾ ᱧᱮᱞᱮᱫᱼᱟ ᱵᱚᱱ ᱫᱤᱥᱚᱢ ᱨᱮ᱾ ᱛᱚ ᱵᱟᱵᱚᱱ ᱵᱟᱲᱟᱭᱟ, ᱵᱟᱝ ᱵᱟᱲᱟᱭ ᱠᱷᱟᱹᱛᱤᱨ ᱟᱵᱚ ᱛᱮᱦᱮᱧ ᱟᱫᱚᱜ ᱠᱟᱱᱟ ᱵᱚᱱ᱾ ᱟᱨ ᱛᱮᱦᱮᱧ ᱟᱵᱚᱣᱟᱜ ᱥᱟᱱᱟᱢ ᱞᱮᱠᱟᱱᱟᱜ ᱦᱚᱠ ᱟᱹᱭᱫᱟᱹᱨᱤ ᱛᱮᱦᱮᱧ ᱢᱟᱱᱮ ᱪᱮᱫ ᱞᱮᱠᱟ ᱵᱟᱵᱚᱱ ᱧᱟᱢᱮᱫ, ᱛᱟᱭᱚᱢ ᱫᱚᱦᱚᱜ ᱠᱟᱱᱟ ᱵᱚᱱ᱾ ᱟᱵᱚ ᱫᱚ ᱮᱴᱟᱜ ᱦᱚᱲ ᱴᱷᱮᱱ ᱵᱚᱱ ᱯᱚᱨᱤᱪᱟᱞᱤᱛᱚᱜ ᱠᱟᱱᱟ᱾ ᱪᱮᱫ ᱞᱮᱠᱟ ᱛᱮᱦᱮᱧ ᱫᱚ ᱱᱚᱣᱟ ᱡᱟᱦᱟᱸ ᱜᱚᱱᱚᱛᱚᱱᱛᱨᱚ ᱵᱮᱵᱚᱥᱛᱷᱟ ᱨᱮ ᱚᱠᱟ ᱠᱟᱨᱡᱚᱯᱟᱞᱤᱠᱟ, ᱱᱭᱟᱭᱯᱟᱞᱤᱠᱟ, ᱵᱤᱫᱷᱟᱭᱤᱠᱟ, ᱱᱚᱜᱼᱚ ᱱᱚᱣᱟ ᱡᱟᱹᱥᱛᱤ ᱵᱚᱱ ᱪᱟᱞᱟᱜ ᱠᱟᱱᱟ᱾ ᱟᱵᱚ ᱠᱟᱨᱡᱚᱯᱟᱞᱤᱠᱟ, ᱱᱭᱟᱭᱯᱟᱞᱤᱠᱟ, ᱵᱤᱫᱷᱟᱭᱤᱠᱟ ᱫᱚ ᱟᱵᱚ ᱥᱚᱢᱟᱡᱽ ᱵᱮᱵᱚᱥᱛᱷᱟ ᱨᱮᱜᱮ ᱢᱮᱱᱟᱜᱼᱟ᱾ ᱚᱱᱟ ᱠᱤᱱᱛᱩ ᱪᱟᱹᱞᱩᱭᱟᱵᱚᱱ, ᱚᱱᱟ ᱞᱮᱠᱟ ᱵᱩᱡᱷᱟᱹᱣ ᱠᱟᱛᱮ ᱟᱵᱚ ᱠᱟᱹᱢᱤ ᱞᱮᱠᱷᱟᱱ ᱜᱮᱵᱚᱱ ᱟᱵᱚᱣᱟᱜ ᱛᱮᱦᱮᱧ ᱡᱟᱦᱟᱸ ᱛᱤᱞᱠᱟᱹ ᱵᱟᱵᱟ, ᱥᱤᱫᱩ ᱠᱟᱹᱱᱦᱩ, ᱵᱤᱨᱥᱟ ᱢᱩᱱᱰᱟᱹ ᱠᱚ ᱛᱟᱯᱟᱢ ᱞᱮᱱᱟ, ᱞᱟᱹᱲᱦᱟᱹᱭ ᱞᱮᱱᱟ ᱠᱚ, ᱱᱚᱣᱟ ᱵᱷᱟᱨᱚᱛ ᱫᱤᱥᱚᱢ ᱨᱮ ᱡᱩᱛ ᱞᱮᱭᱟ ᱠᱚ᱾ ᱟᱨ ᱱᱚᱣᱟ ᱠᱚ ᱞᱟᱹᱭ ᱦᱚᱴᱚ ᱞᱮᱭᱟ ᱡᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱢᱮᱱᱟᱜᱼᱟ, ᱪᱮᱫ ᱞᱮᱠᱟ ᱵᱚ ᱨᱟᱡᱟ? ᱟᱫᱚ ᱨᱟᱡᱽ ᱫᱚ ᱱᱚᱣᱟ ᱥᱚᱝᱵᱤᱫᱷᱟᱱ ᱨᱮ, ᱟᱵᱚᱣᱟᱜ ᱵᱮᱵᱚᱥᱛᱷᱟ ᱨᱮ, ᱱᱚᱣᱟ ᱚᱠᱟ ᱜᱚᱱᱚᱛᱚᱱᱛᱨᱚ ᱵᱮᱵᱚᱥᱛᱷᱟ ᱢᱮᱱᱟᱜ ᱫᱚ, ᱥᱟᱝᱵᱤᱫᱷᱟᱱᱤᱠ ᱵᱮᱵᱚᱥᱛᱷᱟ ᱤᱫᱤ ᱠᱟᱛᱮ ᱟᱵᱚᱣᱟᱜ ᱨᱟᱡᱽ ᱵᱮᱵᱚᱥᱛᱷᱟ ᱢᱮᱱᱟᱜᱼᱟ᱾ ᱚᱱᱟ ᱨᱟᱡᱽ ᱵᱮᱵᱚᱥᱛᱷᱟ ᱟᱵᱚ ᱪᱟᱹᱞᱩ ᱨᱮ ᱥᱮ ᱨᱟᱡᱽ ᱵᱮᱵᱚᱥᱛᱷᱟ ᱠᱚᱨᱟᱣ ᱨᱮ ᱟᱵᱚ ᱠᱚᱣᱟᱜ ᱠᱚᱢᱡᱳᱨ ᱦᱩᱭ ᱟᱠᱟᱱᱟ᱾ ᱟᱵᱚ ᱛᱮ ᱚᱱᱟ ᱢᱟᱹᱡᱷᱤ ᱫᱚ ᱢᱤᱫᱴᱟᱝ ᱨᱟᱥᱴᱨᱚᱯᱚᱛᱤ ᱥᱟᱞᱟᱜ ᱥᱚᱢᱟᱱᱚᱜ ᱠᱟᱱᱟ᱾ ᱪᱮᱫᱟᱜ ᱥᱮ ᱢᱟᱹᱡᱷᱤᱭᱟᱜ ᱞᱮᱴᱟᱨ ᱯᱮᱰ ᱫᱚ ᱚᱥᱳᱠ ᱥᱛᱚᱢᱵᱷᱚ ᱞᱟᱜᱟᱜᱼᱟ ᱟᱨ ᱨᱟᱥᱴᱨᱚᱯᱚᱛᱤ ᱦᱚᱸ ᱟᱡ ᱚᱥᱳᱠ ᱥᱛᱚᱢᱵᱷᱚᱭ ᱵᱮᱵᱚᱦᱟᱨᱟ᱾ ᱛᱚ ᱩᱱ ᱢᱟᱨᱟᱝ ᱫᱟᱲᱮ ᱛᱮᱦᱮᱧ ᱢᱟᱹᱡᱷᱤᱭᱟᱜ ᱫᱟᱲᱮ ᱢᱮᱱᱟᱜᱼᱟ, ᱚᱛᱷᱚᱪᱚ ᱛᱮᱦᱮᱧ ᱢᱟᱹᱡᱷᱤ ᱵᱟᱭ ᱵᱟᱲᱟᱭᱟ ᱥᱮ ᱥᱚᱢᱟᱡᱽ ᱦᱚᱲ ᱵᱟᱵᱚᱱ ᱵᱟᱲᱟᱭᱟ ᱥᱮ ᱢᱟᱹᱡᱷᱤ ᱠᱚ ᱯᱟᱨᱜᱟᱱᱟ ᱠᱚ ᱱᱚᱣᱟ ᱞᱟᱹᱜᱤᱫ ᱛᱮ ᱟᱵᱚ ᱡᱟᱦᱟᱸᱭ ᱠᱚ ᱵᱟᱲᱟᱭᱟ ᱱᱩᱠᱩ ᱵᱟᱵᱚᱱ ᱪᱮᱸᱜᱷᱟᱭᱮᱫ ᱠᱚᱣᱟ, ᱵᱟᱵᱚᱱ ᱠᱟᱹᱢᱤ ᱠᱟᱱ ᱛᱮ ᱟᱹᱛᱩ ᱴᱚᱞᱟ ᱨᱮ ᱛᱮᱦᱮᱧ ᱟᱵᱚ ᱟᱹᱛᱩ ᱥᱮ ᱫᱤᱥᱚᱢ ᱛᱮᱦᱮᱧ ᱟᱫᱚᱜ ᱠᱟᱱ ᱛᱟᱵᱚᱱᱟ᱾ ᱟᱵᱚᱣᱟᱜ ᱞᱟᱭᱼᱞᱟᱠᱪᱟᱨ, ᱟᱵᱚᱣᱟᱜ ᱫᱷᱚᱨᱚᱢ ᱛᱮᱦᱮᱧ